ᱟᱢ ᱜᱮᱢ ᱫᱟᱲᱮᱭᱟᱜᱼᱟ, ᱟᱢ ᱜᱮᱢ ᱫᱟᱲᱮᱭᱟᱜᱼᱟ, ᱠᱟᱹᱴᱤᱡ ᱜᱤᱫᱽᱨᱟᱹ ᱠᱟᱱᱟᱭ᱾ ᱟᱨ ᱜᱩᱸᱰᱟᱹ᱾ ᱜᱩᱸᱰᱟᱹ ᱢᱩᱸᱰᱟᱹ ᱫᱚ ᱟᱞᱚᱢ, ᱜᱩᱸᱰᱟᱹ ᱢᱩᱸᱰᱟᱹ ᱟᱞᱚᱢ ᱞᱟᱹᱭᱟ ᱥᱮ, ᱮᱢᱱᱤ ᱛᱮᱜᱮ ᱵᱟᱠᱚ ᱛᱟᱦᱮᱱ ᱠᱟᱱᱟ᱾ ᱜᱩᱸᱰᱟᱹ ᱢᱩᱸᱰᱟᱹ᱾ ᱦᱤᱨᱳ ᱞᱮᱠᱟᱱ ᱠᱚᱲᱟ ᱜᱩᱸᱰᱟᱹ ᱯᱮ ᱧᱩᱛᱩᱢᱟ, ᱚᱠᱚᱭ ᱢᱮ ᱡᱩᱫᱟᱹ ᱛᱟᱦᱮᱱᱟ, ᱚᱱᱠᱟ ᱛᱮ ᱜᱩᱸᱰᱟᱹ ᱠᱷᱟᱹᱛᱤᱨ ᱚᱱᱟ ᱤᱫᱤ ᱵᱟᱠᱚ ᱛᱟᱦᱮᱱᱟ ᱟᱨ ᱜᱩᱸᱰᱟᱹ ᱜᱮᱠᱚ ᱞᱟᱹᱭᱟ᱾ ᱟᱯᱮ ᱠᱟᱹᱴᱤᱡ ᱛᱷᱤᱨ ᱛᱟᱦᱮᱱ ᱯᱮ, ᱧᱮᱞ ᱯᱮ, ᱟᱯᱮ ᱫᱚ᱾ ᱢᱟ ᱟᱫᱚ ᱠᱟᱹᱴᱤᱡ ᱵᱟᱠᱷᱮᱲᱟᱜ ᱵᱤᱱ᱾ ᱦᱮᱸ? ᱵᱟᱦᱟ ᱜᱚᱸᱥᱟᱭ ᱫᱷᱚᱨᱢᱚ ᱢᱟ ᱮᱱᱠᱷᱟᱱ ᱛᱮᱦᱮᱧ ᱫᱚ ᱵᱟᱱᱟ ᱦᱚᱲ ᱢᱟᱨᱟᱝ ᱢᱟᱹᱡᱷᱤ ᱵᱟᱵᱟ ᱛᱟᱞᱟ ᱛᱮᱜᱮ ᱛᱮᱦᱮᱧ ᱫᱚ ᱵᱟᱨᱭᱟ ᱚᱲᱟᱜ ᱞᱤᱧ ᱢᱤᱫ ᱞᱮᱫᱟ᱾ ᱢᱮᱱᱠᱷᱟᱱ ᱵᱩᱡᱷᱟᱹᱣ ᱫᱟᱲᱮᱭᱟᱫᱟ᱾ ᱟᱹᱛᱩ ᱫᱤᱥᱚᱢ ᱨᱮ ᱴᱷᱤᱠ ᱛᱮ ᱵᱟᱝᱞᱤᱧ ᱛᱟᱦᱮᱸ ᱫᱟᱲᱮᱭᱟᱫᱟ᱾ ᱟᱹᱵᱤᱱᱟᱜ ᱮᱯᱮᱨᱦᱮᱸᱰᱮᱡ ᱠᱷᱟᱹᱛᱤᱨ ᱵᱟᱱᱟᱨ ᱢᱟᱹᱡᱷᱤ ᱵᱟᱵᱟ ᱟᱨᱦᱚᱸ ᱢᱤᱫ ᱛᱮ ᱫᱩᱲᱩᱵ ᱠᱟᱛᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱥᱟᱹᱜᱟᱹᱭ ᱫᱚ ᱛᱮᱦᱮᱧ ᱠᱷᱚᱱ ᱜᱮᱞᱤᱧ ᱨᱟᱪᱟ ᱪᱷᱟᱰᱟᱣ ᱮᱫᱟ, ᱛᱮᱦᱮᱧ ᱛᱚᱯᱟᱜ ᱜᱤᱰᱤ ᱦᱚᱪᱚᱭᱮᱫ ᱠᱤᱱᱟ᱾ ᱱᱚᱣᱟ ᱫᱚ ᱥᱟᱠᱟᱢ ᱚᱲᱮᱡ ᱛᱟᱞᱟᱛᱮ᱾ ᱢᱟ ᱜᱚᱸᱥᱟᱭ ᱫᱷᱚᱨᱢᱚ, ᱟᱹᱵᱤᱱ ᱜᱮ ᱚᱱᱟ ᱫᱚ ᱥᱟᱹᱠᱷᱤ ᱠᱟᱜ ᱥᱚᱵᱷᱟ ᱠᱟᱜ ᱠᱟᱱᱟ᱾ ᱠᱩᱲᱤ ᱜᱤᱫᱽᱨᱟᱹ ᱦᱟᱱᱟ ᱫᱷᱟᱨᱮ᱾ ᱚᱱᱠᱟ ᱜᱮ ᱛᱟᱦᱮᱱ᱾ ᱵᱟᱱᱟᱨ ᱢᱟᱹᱡᱷᱤ ᱵᱟᱵᱟ ᱚᱸᱰᱮ ᱫᱩᱲᱩᱵ ᱵᱤᱱ᱾ ᱵᱟᱹᱵᱩ, ᱟᱢ ᱱᱚᱰᱮ ᱦᱤᱡᱩᱜ ᱢᱮ᱾ ᱦᱮᱸ? ᱮᱱᱟᱱ ᱡᱟᱦᱟᱸ ᱢᱟᱹᱡᱷᱤ ᱵᱟᱵᱟ ᱨᱚᱲᱟ, ᱮᱱᱟᱱ ᱡᱟᱦᱟᱸ ᱥᱚᱢᱟᱱ ᱛᱮ ᱡᱚᱢ ᱞᱟᱹᱜᱤᱫ ᱛᱮ ᱵᱟᱱᱟᱨ ᱢᱟᱹᱡᱷᱤ ᱵᱟᱵᱟ ᱠᱤᱱ ᱢᱤᱫ ᱞᱮᱫ ᱵᱤᱱᱟ, ᱛᱮᱦᱮᱧ ᱚᱱᱟ ᱵᱟᱝ ᱥᱟᱦᱟᱣ ᱞᱮᱫ ᱵᱤᱱᱟ, ᱚᱠᱟ ᱨᱮᱪᱚ ᱪᱮᱫ ᱚᱠᱟ ᱨᱮᱪᱚ ᱵᱤᱱ ᱪᱤᱠᱟᱹᱭᱮᱱᱟ, ᱚᱠᱚᱭ ᱪᱚᱭ ᱪᱤᱠᱟᱹ ᱠᱮᱫ ᱵᱤᱱᱟ, ᱚᱱᱟ ᱠᱷᱟᱹᱛᱤᱨ ᱛᱮ ᱛᱮᱦᱮᱧ ᱫᱚᱵᱤᱱ ᱦᱟᱱᱛᱮ ᱱᱟᱛᱮ ᱜᱚᱫ ᱮᱱᱟ᱾ ᱪᱮᱫ ᱫᱚ ᱩᱱᱟᱹᱜ ᱜᱟᱱ ᱫᱚ ᱤᱭᱟᱹ ᱫᱚ ᱜᱚᱦᱚᱲ ᱞᱮᱱ ᱛᱟᱹᱵᱤᱱ ᱛᱮ ᱟᱹᱵᱤᱱ ᱫᱚᱵᱤᱱ ᱦᱟᱱᱛᱮ ᱱᱟᱛᱮᱭᱮᱱᱟ? ᱢᱤᱫᱴᱟᱝ ᱤᱭᱟᱹ ᱛᱟᱦᱮᱱ ᱛᱩᱞᱩᱡ, ᱢᱤᱫᱴᱤᱡ ᱮᱨᱟ ᱛᱟᱦᱮᱱ ᱛᱩᱞᱩᱡ, ᱢᱤᱫᱴᱤᱡ ᱪᱷᱟᱛᱟ ᱫᱟᱨᱮ ᱛᱟᱦᱮᱱ ᱛᱩᱞᱩᱡ, ᱥᱟᱶ ᱥᱟᱶᱛᱮ ᱟᱨᱦᱚᱸ ᱮᱴᱟᱜ ᱮᱴᱟᱜ ᱨᱮ ᱪᱟᱸᱜᱟᱭᱮᱱᱟ᱾ ᱦᱟᱸᱰᱮ ᱦᱚᱸ ᱪᱟᱸᱜᱟ ᱠᱟᱛᱮ ᱵᱤᱱ ᱜᱤᱫᱟᱹᱨ ᱯᱤᱫᱟᱹᱨ ᱮᱱᱟ᱾ ᱟᱨ ᱥᱚᱱᱟ ᱞᱮᱠᱟᱱ ᱜᱤᱫᱽᱨᱟᱹ ᱵᱤᱱ ᱫᱚ ᱵᱟᱹᱜᱤ ᱦᱚᱴᱚᱣᱟᱜ ᱠᱤᱱᱟ᱾ ᱪᱮᱫ ᱢᱚᱱᱮ ᱠᱟᱛᱮ ᱵᱤᱱ ᱠᱟᱹᱢᱤ ᱠᱟᱱᱟ ᱱᱚᱣᱟ? ᱪᱮᱫ ᱢᱚᱱᱮ ᱛᱮᱵᱤᱱ ᱠᱩᱥᱤ ᱠᱟᱱᱟ? ᱠᱩᱥᱤ ᱨᱮ ᱦᱮᱱᱟᱜ ᱵᱤᱱᱟ? ᱛᱟᱦᱚᱞᱮ ᱱᱚᱣᱟ ᱨᱮᱱᱟᱜ ᱫᱟᱹᱭ ᱫᱚ ᱢᱟᱹᱡᱷᱤ ᱵᱟᱵᱟ ᱧᱮᱞ ᱠᱟᱱ ᱫᱟᱜ ᱡᱚᱨᱚᱜ ᱛᱟᱵᱤᱱᱟ ᱡᱮ᱾ ᱢᱟ ᱛᱩᱫ ᱛᱟᱭ ᱢᱟ, ᱡᱚᱛᱚ ᱦᱚᱲ᱾ ᱟᱢ ᱛᱩᱫ ᱛᱟᱭ ᱢᱮ᱾ ᱛᱮᱦᱮᱧ ᱠᱷᱚᱱ ᱟᱢ ᱤᱭᱟᱹᱭ ᱯᱮ, ᱛᱮᱦᱮᱧ᱾ ᱡᱚᱛᱚ ᱨᱟᱹᱯᱩᱫ ᱪᱟᱵᱟ, ᱥᱟᱫᱟ ᱟᱨᱟᱜ᱾ ᱚᱱᱟ ᱥᱟᱫᱟ᱾ ᱛᱤᱸᱜᱩᱱ ᱵᱤᱱ ᱭᱟ᱾ ᱪᱮᱫ ᱵᱟᱝ ᱛᱟᱦᱮᱸ ᱠᱟᱱᱟ? ᱨᱟᱹᱯᱩᱫ ᱢᱮᱥᱮ ᱱᱤᱛᱚᱜ ᱫᱚ᱾ ᱨᱟᱹᱯᱩᱫ ᱨᱮᱦᱚᱸ ᱴᱷᱤᱠ ᱜᱮᱭᱟ᱾ ᱨᱟᱹᱯᱩᱫ ᱢᱮᱛᱟᱢ ᱫᱚ᱾ ᱟᱨ ᱡᱟᱦᱟᱱᱟᱜ ᱢᱮᱱᱟᱜᱼᱟ? ᱟᱨ ᱡᱟᱦᱟᱱᱟᱜ ᱢᱮᱱᱟᱜᱼᱟ? ᱢᱮᱱᱟᱜ ᱜᱮᱭᱟ᱾ ᱚᱱᱟ ᱫᱚ ᱞᱟᱥᱴ ᱨᱮ, ᱚᱱᱟ ᱜᱮ ᱛᱚ ᱢᱩᱪᱟᱹᱫ ᱨᱮ᱾ ᱞᱮᱱ, ᱛᱟᱨᱯᱚᱨ ᱢᱚᱞᱚᱝ ᱨᱮᱱᱟᱜ ᱥᱤᱸᱫᱩᱨ ᱟᱨ ᱢᱮᱛᱟᱭ ᱢᱮ᱾ ᱵᱟᱝ, ᱚᱱᱟ ᱫᱚ ᱱᱚᱣᱟ ᱜᱮ ᱛᱩᱫ ᱠᱟᱛᱮ ᱚᱱᱟ ᱠᱚ ᱞᱮᱵᱮᱫ ᱠᱟᱛᱮ ᱜᱮ᱾ ᱡᱚᱛᱚ ᱞᱟᱲᱟ ᱢᱮᱛᱟᱭ ᱢᱮ᱾ ᱟᱫᱚ ᱚᱱᱟ ᱜᱮ ᱛᱩᱫ ᱦᱚᱪᱚ ᱢᱮᱥᱮ᱾ ᱢᱚᱞᱚᱝ ᱫᱚ ᱛᱟᱭᱚᱢ ᱛᱮ᱾ ᱪᱮᱫ ᱠᱚ ᱢᱮᱱᱟᱜ ᱛᱟᱢᱟ ᱟᱨ? ᱡᱟᱦᱟᱱᱟᱜ ᱥᱟᱯᱟᱵ ᱠᱚ ᱢᱮᱱᱟᱜᱼᱟ? ᱟᱨ ᱡᱟᱦᱟᱱᱟᱜ ᱢᱮᱱᱟᱜᱼᱟ? ᱡᱚᱛᱚ ᱞᱟᱲᱟ ᱢᱮ᱾ ᱵᱟᱦᱟ ᱥᱟᱶ ᱨᱮ ᱡᱟᱦᱟᱱᱟᱜ ᱢᱮᱱᱟᱜᱼᱟ? ᱚᱱᱟ ᱫᱚ ᱟᱞᱚᱢ ᱪᱟᱯᱟᱫ ᱜᱤᱰᱤᱭᱟ᱾ ᱚᱱᱟ ᱫᱚ ᱢᱮᱲᱦᱮᱫ ᱥᱟᱠᱟᱢ ᱫᱚ᱾ ᱱᱚᱣᱟ ᱫᱚ ᱢᱮᱲᱦᱮᱫ ᱥᱟᱠᱟᱢ ᱫᱚ ᱴᱷᱮᱢᱟᱣ ᱢᱮ᱾ ᱱᱚᱣᱟ ᱫᱚ ᱞᱮᱵᱮᱫ ᱢᱮ᱾ ᱚᱱᱟ ᱫᱚ ᱴᱷᱮᱢᱟᱣ ᱢᱮ᱾ ᱞᱮᱵᱮᱫ ᱨᱟᱹᱯᱩᱫ ᱢᱮ᱾ ᱚᱱᱟ ᱴᱷᱮᱢᱟᱣ ᱢᱮ᱾ ᱨᱟᱹᱯᱩᱫ ᱢᱮ᱾ ᱦᱚᱲ ᱯᱮᱨᱮ ᱨᱮ᱾ ᱦᱟᱯᱮ, ᱦᱟᱯᱮ, ᱦᱟᱯᱮ᱾ ᱚᱱᱟ ᱞᱮᱸᱜᱟ ᱡᱟᱸᱜᱟ ᱛᱮ ᱚᱱᱟ ᱞᱚᱴᱟ ᱫᱟᱜ ᱛᱮ ᱥᱤᱸᱫᱩᱨ ᱢᱩᱪᱷᱟᱹᱣ ᱛᱟᱭ ᱢᱮ᱾ ᱛᱤᱸᱜᱩ ᱦᱚᱪᱚᱭ, ᱛᱤᱸᱜᱩ ᱦᱚᱪᱚᱭ᱾ ᱞᱟᱛᱟᱨ ᱨᱮ ᱫᱚᱦᱚᱭ ᱛᱮ ᱠᱚᱴᱮᱡ ᱢᱮᱥᱮ, ᱞᱟᱛᱟᱨ ᱨᱮ ᱫᱚᱦᱚᱭ ᱛᱮ ᱠᱚᱴᱮᱡ ᱢᱮ᱾ ᱵᱟᱡᱟᱣ᱾ ᱛᱤᱸᱜᱩᱭ ᱢᱮᱥᱮ, ᱛᱤᱸᱜᱩᱭ ᱢᱮ᱾ ᱨᱟᱹᱯᱩᱫ ᱢᱮ, ᱚᱱᱟ ᱠᱚ ᱡᱷᱚᱛᱚ ᱨᱟᱹᱯᱩᱫ ᱪᱟᱵᱟ᱾ 3 ᱵᱟᱡᱟ, 3 ᱵᱟᱡᱟ, 3 ᱵᱟᱡᱟ᱾ ᱡᱷᱚᱛᱚ ᱨᱟᱹᱯᱩᱫ ᱪᱟᱵᱟ᱾ ᱵᱮᱥᱤ ᱟᱞᱚᱯᱮ ᱨᱚᱲᱟ, ᱡᱟ ᱯᱮ ᱨᱚᱲᱟ ᱚᱱᱟ ᱜᱮ ᱨᱚᱲ ᱯᱮ᱾ ᱥᱤᱸᱫᱩᱨ ᱴᱟ ᱢᱚᱞᱚᱝ ᱫᱚ ᱟᱨ ᱥᱤᱸᱫᱩᱨ ᱢᱟᱲᱟᱝ᱾ ᱵᱮᱠᱟᱨ ᱠᱮᱫ ᱠᱚᱫᱚ ᱠᱮᱢᱮᱨᱟ ᱵᱟᱞᱟ ᱯᱮ ᱵᱮᱠᱟᱨ ᱠᱮᱫ ᱠᱚᱣᱟ, ᱟᱞᱚᱯᱮ ᱛᱤᱸᱜᱩᱱᱟ᱾ ᱟᱞᱚᱯᱮ ᱛᱤᱸᱜᱩᱱᱟ, ᱠᱮᱢᱮᱨᱟ ᱵᱟᱞᱟ ᱯᱮ ᱵᱮᱠᱟᱨ ᱠᱮᱫ ᱠᱚᱣᱟ᱾ ᱜᱷᱟᱥᱟᱣ ᱢᱮ ᱯᱮ ᱫᱷᱟᱣ᱾ ᱥᱤᱸᱫᱩᱨ ᱨᱮ, ᱥᱤᱸᱫᱩᱨ ᱨᱮ ᱞᱮᱵᱮᱫ ᱢᱮ᱾ ᱥᱤᱸᱫᱩᱨ ᱨᱮ ᱞᱮᱵᱮᱫ ᱢᱮ᱾ ᱟᱨ ᱦᱚᱲ ᱟᱨ ᱪᱮᱫ ᱦᱚᱸ ᱵᱟᱝ ᱥᱟᱵ ᱦᱩᱭᱩᱜᱼᱟ᱾ ᱢᱟ ᱟᱨᱚ᱾ ᱵᱟᱥ᱾ ᱚᱱᱟ ᱠᱚ ᱥᱟᱢᱵᱟᱣ ᱵᱤᱱ᱾ ᱟᱡ ᱜᱮ ᱛᱷᱤᱭᱟᱹᱭ ᱜᱮ, ᱟᱡ ᱜᱮ ᱛᱷᱤᱭᱟᱹᱭᱟᱭ ᱛᱚ, ᱱᱩᱭ ᱫᱚ ᱵᱟᱝᱟ᱾ ᱟᱡ ᱜᱮ ᱛᱷᱤᱭᱟᱹ ᱞᱮᱠᱷᱟᱱ ᱫᱚ ᱯᱟᱨᱚᱢ ᱪᱟᱞᱟᱜᱼᱟ᱾ ᱟᱪᱪᱷᱟ, ᱛᱷᱤᱭᱟᱹ ᱫᱟᱲᱮ, ᱟᱪᱪᱷᱟ, ᱛᱷᱤᱭᱟᱹ, ᱛᱷᱤᱭᱟᱹ ᱫᱟᱲᱮ᱾